ᱥᱚᱝᱵᱤᱫᱷᱟᱱ ᱨᱮ ᱢᱮᱱᱟᱜᱼᱟ, ᱚᱱᱟ ᱥᱚᱝᱵᱤᱫᱷᱟᱱ ᱨᱮᱜᱮ ᱛᱟᱦᱮᱸᱭᱮᱱᱟ᱾ ᱛᱚ ᱚᱱᱟ ᱚᱫᱷᱤᱠᱟᱨ ᱚᱠᱚᱭ ᱠᱚ ᱯᱷᱚᱞᱳᱭᱮᱫᱼᱟ? ᱵᱟᱠᱚ ᱯᱷᱚᱞᱳᱭᱮᱫᱼᱟ, ᱡᱟᱦᱟᱸ ᱫᱟᱨᱟ ᱠᱤ ᱟᱵᱚ ᱠᱚᱜᱮ ᱢᱟᱱᱮ ᱵᱚ ᱠᱟᱞᱠᱟᱞᱟᱜ ᱠᱟᱱᱟ, ᱚᱠᱚᱭᱮᱢ ᱢᱮᱱᱮᱫᱼᱟ, ᱩᱱᱠᱩ ᱠᱚ ᱛᱚᱲᱤ ᱛᱚᱲᱟᱱᱛᱚ ᱠᱚᱣᱟ, ᱩᱱᱠᱩ ᱨᱮᱡᱮᱫ ᱠᱚᱣᱟ, ᱩᱱᱠᱩ ᱡᱮᱞᱮᱫ ᱠᱚᱣᱟ ᱠᱚ, ᱤᱱᱟᱹᱜᱮ ᱠᱟᱛᱷᱟ᱾ ᱱᱩᱠᱩᱣᱟᱜ ᱫᱟᱨᱟ ᱛᱮᱫᱚ ᱟᱞᱚᱯᱮ ᱟᱥᱟᱭᱟ ᱡᱮ ᱟᱵᱚᱭᱤᱡ ᱢᱩᱠᱷᱭᱚᱢᱚᱱᱛᱨᱤᱭᱮᱱᱟᱭ ᱢᱟᱱᱮ ᱟᱵᱚ ᱵᱚ ᱵᱤᱫᱮᱥᱤ ᱵᱚ ᱜᱷᱳᱥᱚᱱᱟᱜᱼᱟ᱾ ᱟᱨ ᱨᱟᱥᱴᱨᱚᱯᱚᱛᱤ ᱟᱠᱟᱱᱟ ᱱᱤᱱᱟᱹᱜ ᱦᱚᱧ ᱢᱮᱱᱟ, ᱛᱚ ᱨᱟᱥᱴᱨᱚᱯᱚᱛᱤ ᱫᱚ ᱟᱵᱚ ᱥᱩᱨᱚᱠᱠᱷᱟ ᱞᱟᱹᱜᱤᱫ ᱫᱚ ᱵᱟᱭ ᱮᱢ ᱫᱟᱲᱮᱭᱟᱵᱚᱣᱟ, ᱟᱵᱚᱭ ᱟᱹᱠᱷᱨᱤᱧ ᱵᱚᱣᱟ, ᱚᱱᱟ ᱫᱚ ᱛᱮᱦᱮᱧ ᱦᱚᱧ ᱢᱮᱱᱮᱫ ᱜᱮᱭᱟ᱾ ᱪᱮᱫᱟᱜ ᱥᱮ ᱯᱷᱚᱨᱮᱥᱴ ᱨᱟᱭᱤᱴ ᱮᱠᱴ ᱚᱱᱩᱥᱟᱨ ᱨᱮ ᱡᱩᱫᱤ ᱵᱚ ᱧᱮᱞᱟ, ᱮᱱᱠᱷᱟᱱ ᱢᱟ ᱵᱤᱨ ᱠᱚᱢᱟ ᱡᱮᱛᱮ ᱮᱴᱟᱜᱟᱜ ᱠᱟᱱᱟ᱾ ᱟᱵᱚ ᱡᱮ ᱟᱱᱤᱢᱤᱥᱴ ᱵᱚ ᱢᱮᱛᱟ ᱠᱚ, ᱧᱩᱛᱩᱢᱮᱫ ᱵᱚ ᱛᱟᱦᱮᱸ, ᱯᱷᱚᱨᱮᱥᱴᱟᱨ ᱠᱚ ᱵᱟᱝ, ᱟᱵᱚ ᱫᱚ ᱡᱚᱝᱜᱽᱞᱤ ᱠᱚ ᱧᱩᱛᱩᱢᱮᱫ ᱵᱚ ᱛᱟᱦᱮᱸ ᱡᱚ, ᱚᱱᱟ ᱮᱱᱠᱷᱟᱱ ᱩᱠᱩᱨᱤᱡ ᱚᱠᱟᱨᱮ ᱛᱟᱦᱮᱸᱭᱮᱱᱟ? ᱮᱱᱠᱷᱟᱱ ᱩᱱᱠᱩ ᱢᱟᱠᱚ ᱯᱟᱥ ᱠᱟᱜ ᱠᱟᱱᱟ ᱡᱮ ᱟᱠᱚᱣᱟᱜ ᱵᱩᱨᱩ ᱢᱟ ᱟᱵᱚᱣᱟᱜ ᱵᱟᱝ ᱠᱟᱱᱟ᱾ ᱛᱮᱦᱮᱧ ᱡᱩᱫᱤ ᱟᱹᱫᱤᱵᱟᱹᱥᱤ ᱠᱚᱣᱟᱜ ᱢᱤᱢᱤᱫᱴᱤᱡ ᱡᱟᱦᱟᱸ ᱜᱮ ᱢᱮᱱᱟᱜ ᱵᱚᱣᱟ, ᱢᱤᱢᱤᱫᱴᱤᱡ ᱵᱩᱨᱩ ᱢᱮᱱᱟᱜ ᱛᱟᱵᱚ ᱟᱵᱚᱣᱟᱜ, ᱞᱩᱜᱩ ᱵᱩᱨᱩ, ᱜᱷᱟᱱᱴᱟ ᱵᱟᱲᱤ ᱡᱟᱦᱟᱸ ᱢᱮᱱᱟᱜᱼᱟ, ᱟᱵᱚ ᱟᱫᱤ ᱥᱟᱱᱛᱟᱲ ᱠᱚᱣᱟᱜ ᱱᱚᱰᱮ ᱢᱮᱱᱟᱜ ᱠᱚᱣᱟ, ᱜᱚᱱᱟᱥᱤᱠᱷᱟ ᱢᱮᱱᱟᱜ ᱠᱚᱣᱟ, ᱩᱱᱠᱩ ᱡᱩᱣᱟᱹᱱ ᱠᱚ ᱠᱚᱣᱟᱜ, ᱦᱮᱸ, ᱱᱚᱰᱮ 18 ᱫᱩᱲᱩᱵ ᱢᱮᱱᱟᱜᱼᱟ, ᱥᱤᱢᱲᱤ ᱯᱟᱲ ᱨᱮ ᱩᱱᱠᱩ ᱫᱚ ᱩᱱᱠᱩ ᱵᱟᱹᱛᱷᱩᱲᱤ ᱠᱚᱣᱟᱜ᱾ ᱡᱩᱫᱤ ᱚᱱᱠᱟ ᱜᱮ 62 ᱯᱨᱚᱠᱟᱨ ᱟᱹᱫᱤᱵᱟᱹᱥᱤ, 62 ᱯᱨᱚᱠᱟᱨ ᱨᱮ ᱢᱤᱫᱴᱤᱡ ᱵᱩᱨᱩ ᱢᱮᱱᱟᱜ ᱠᱚᱣᱟ, ᱩᱯᱨᱩᱢ ᱚᱱᱟ ᱛᱟᱦᱮᱸ ᱠᱟᱱᱟ᱾ ᱱᱤᱛᱚᱜ ᱵᱩᱨᱩ ᱡᱩᱫᱤ ᱟᱵᱚᱣᱟᱜ ᱯᱟᱹᱛᱭᱟᱹᱣᱟᱜ ᱡᱩᱫᱤ ᱯᱨᱚᱠᱨᱤᱛᱤ ᱱᱮᱪᱟᱨ ᱵᱚᱸᱜᱟ ᱵᱩᱨᱩᱣᱟᱜ ᱡᱩᱫᱤ ᱟᱠᱚ ᱠᱚ ᱟᱵᱚᱨᱮᱱ ᱦᱚᱲᱟᱜ ᱦᱟᱛᱚ ᱛᱮ ᱵᱤᱫᱮᱥ ᱦᱚᱲ ᱴᱷᱮᱱ ᱠᱚ ᱟᱹᱠᱷᱨᱤᱧ ᱠᱟᱜᱼᱟ, ᱮᱱᱠᱷᱟᱱ ᱩᱱᱠᱩ ᱫᱚ ᱚᱠᱟ ᱞᱮᱠᱟ ᱨᱮ ᱵᱟᱧᱪᱟᱣ ᱠᱚᱜᱼᱟ? ᱚᱱᱟ ᱵᱩᱨᱩ ᱵᱟᱭ ᱛᱟᱦᱮᱱ ᱠᱷᱟᱱ ᱫᱚ ᱟᱵᱚᱣᱟᱜ ᱥᱣᱟᱵᱷᱤᱢᱟᱱ ᱚᱠᱟᱨᱮᱢ ᱧᱟᱢᱟ? ᱟᱢᱟᱜ ᱯᱚᱨᱚᱢᱯᱚᱨᱟ ᱚᱠᱟᱨᱮᱢ ᱵᱟᱧᱪᱟᱣ ᱫᱟᱲᱮᱭᱟᱜᱼᱟ?